ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱴᱷᱤᱠ ᱜᱮᱭᱟ ᱜᱟᱛᱮ ᱠᱚ, ᱛᱮᱦᱮᱧ ᱫᱚ ᱱᱟᱦᱟᱜ ᱛᱟᱵᱚ ᱥᱟᱯᱷᱟ ᱫᱚ ᱱᱟᱦᱟᱜ ᱠᱚ ᱦᱩᱭ ᱟᱠᱟᱜᱼᱟ, ᱱᱚᱝᱠᱟ ᱥᱟᱯᱷᱟ ᱫᱚᱠᱚ ᱦᱩᱭ ᱟᱠᱟᱜᱼᱟ ᱟᱨ ᱯᱨᱮᱭᱟᱨ ᱞᱟᱹᱜᱤᱫ ᱠᱚ ᱨᱮᱰᱤᱜ ᱠᱟᱱᱟ᱾ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ᱾ ᱟᱨᱦᱚᱸ ᱵᱚ ᱥᱮᱴᱮᱨᱚᱜᱼᱟ ᱨᱩᱫᱷᱩᱴᱩ ᱟᱹᱛᱩ ᱛᱮ᱾ ᱮᱱᱟᱝ ᱥᱮᱛᱟᱜ ᱠᱚ ᱯᱷᱳᱱ ᱞᱮᱫᱼᱟ ᱛᱟᱦᱮᱸᱫ, ᱡᱟᱦᱟᱸ ᱪᱮ ᱯᱟᱨᱟᱵᱽ ᱵᱟᱥᱠᱮ ᱢᱤᱫᱴᱤᱡ ᱢᱟᱨᱟᱝᱵᱟ ᱦᱚᱲᱮ ᱵᱚᱸᱜᱟ ᱛᱟᱞᱟ ᱟᱠᱟᱱᱟ, ᱛᱚ ᱩᱱᱤᱭᱟᱜ ᱛᱮᱦᱮᱧ ᱱᱟᱦᱟᱜ ᱥᱟᱦᱟᱱ ᱯᱟᱲᱟᱜ ᱱᱟᱦᱟᱜ ᱠᱚ ᱦᱚᱦᱚ ᱟᱠᱟᱜᱼᱟ, ᱛᱚ ᱚᱸᱰᱮ ᱱᱟᱦᱟᱜ ᱵᱚ ᱥᱮᱴᱮᱨᱚᱜᱼᱟ ᱟᱨ ᱚᱸᱰᱮ ᱵᱚ ᱧᱮᱞᱟ ᱪᱮᱫ ᱞᱮᱠᱟ ᱞᱮ ᱯᱟᱲᱟᱜᱮᱜᱼᱟ ᱱᱟᱦᱟᱜ᱾ ᱴᱷᱤᱠ ᱜᱮᱭᱟ ᱜᱟᱛᱮ ᱠᱚ, ᱟᱨ ᱛᱟᱺᱜᱤ ᱛᱟᱦᱮᱸ ᱠᱚᱜ ᱯᱮ ᱛᱟᱵᱚ᱾ ᱟᱨ ᱛᱮᱦᱮᱧ ᱱᱟᱦᱟᱜ ᱟᱹᱰᱤ ᱱᱟᱯᱟᱭ ᱥᱤᱛᱩᱝ ᱟᱠᱟᱫᱼᱟ, ᱛᱮᱦᱮᱧ ᱢᱟ ᱱᱟᱦᱟᱜ ᱢᱳᱥᱚᱢ ᱴᱷᱤᱠ ᱜᱮᱭᱟ᱾ ᱟᱨ ᱪᱮᱫ ᱞᱮᱠᱟ ᱛᱟᱵᱚ ᱦᱳᱥᱴᱮᱞ ᱠᱚᱲᱟ ᱠᱚ, ᱱᱟᱯᱟᱭ ᱜᱮᱭᱟ ᱯᱮ ᱛᱚ? ᱱᱟᱯᱟᱭ ᱜᱮᱭᱟ᱾ ᱦᱟᱭ ᱧᱚᱜ ᱟᱠᱚ ᱯᱮ ᱥᱟᱱᱟᱢ ᱠᱚ ᱛᱚᱵᱮ᱾ ᱴᱷᱤᱠ ᱜᱮᱭᱟ᱾ ᱦᱟᱭ ᱜᱮ ᱥᱟᱱᱟᱢ ᱠᱚ ᱡᱚᱦᱟᱨ᱾ ᱟᱪᱪᱷᱟ, ᱫᱩ ᱛᱟᱵᱚ ᱯᱨᱮᱭᱟᱨ ᱯᱮ ᱫᱩ, ᱪᱟᱞᱟᱜ ᱯᱮ ᱫᱩ᱾ ᱦᱚᱸ, ᱴᱷᱤᱠ ᱜᱮᱭᱟ, ᱛᱟᱵᱚ ᱛᱟᱺᱜᱤ ᱨᱮ ᱛᱟᱦᱮᱱ ᱢᱟ᱾ ᱟᱨ ᱤᱧ ᱦᱟᱸᱜ ᱱᱤᱛᱚᱜ ᱚᱲᱟᱜ ᱥᱮᱫ ᱤᱧ ᱪᱟᱞᱟᱜ ᱠᱟᱱᱟ, ᱚᱲᱟᱜ ᱨᱮ ᱪᱮᱫ ᱠᱚᱠᱚ ᱪᱤᱠᱟᱹᱭᱮᱫᱼᱟ᱾ ᱦᱚᱸ ᱛᱟᱵᱚ, ᱟᱨ ᱱᱤᱛᱚᱜ ᱤᱧ ᱚᱲᱟᱜ ᱤᱧ ᱥᱮᱴᱮᱨᱮᱱᱟ᱾ ᱟᱨ ᱱᱚᱛᱮ ᱨᱮ ᱵᱟᱹᱵᱩ ᱢᱮᱱᱟᱭᱟ, ᱛᱟᱺᱜᱤ ᱟᱠᱟᱫᱤᱧᱟᱭ ᱵᱟᱯᱟ᱾ ᱢᱟᱥᱮ ᱵᱟ, ᱦᱟᱭ ᱧᱚᱜ ᱢᱮ, ᱞᱚᱜᱚᱱ ᱞᱚᱜᱚᱱ ᱦᱟᱭ ᱢᱮ ᱵᱟ, ᱦᱟᱭ ᱢᱮ ᱞᱚᱜᱚᱱ ᱞᱚᱜᱚᱱ ᱞᱚᱜᱚᱱ᱾ ᱟᱨ ᱱᱚᱛᱮ ᱨᱮ ᱵᱟᱹᱵᱩ ᱟᱭᱳ ᱢᱮᱱᱟᱭᱟ, ᱥᱩᱨ ᱠᱟᱛᱮ ᱵᱚᱱ ᱧᱮᱞᱮ ᱠᱟᱱᱟ᱾ ᱱᱚᱛᱮ ᱨᱮ ᱟᱭᱳ ᱛᱟᱹᱠᱤᱱ ᱠᱤᱱ ᱫᱩᱲᱩᱵ ᱟᱠᱟᱱᱟ, ᱫᱟᱠᱟ ᱡᱚᱢᱮᱫᱼᱟ ᱦᱟᱱᱛᱮ ᱨᱮ ᱟᱭᱳ᱾ ᱟᱨ ᱱᱚᱛᱮ ᱫᱚ ᱦᱚᱯᱚᱱ ᱠᱩᱲᱤ᱾ ᱦᱟᱭ᱾ ᱚᱠᱟᱛᱮ ᱵᱩᱰᱤ? ᱡᱷᱟᱹᱱᱴᱤ ᱮᱴᱮᱫ᱾ ᱡᱷᱟᱹᱱᱴᱤ ᱮᱴᱮᱫ ᱨᱮᱜᱮ? ᱦᱳᱭ᱾ ᱚ, ᱪᱷᱩᱨᱤ ᱛᱟᱢ ᱩᱠᱩᱨᱤᱡ? ᱱᱚᱜᱼᱚᱭ ᱛᱟᱨᱟ ᱪᱷᱩᱨᱤ, ᱱᱚᱜᱼᱚᱭ ᱛᱟᱨᱟ ᱫᱟᱛᱨᱚᱢ, ᱱᱚᱣᱟ ᱛᱮᱫᱚᱧ ᱜᱮᱫᱮᱜᱼᱟ, ᱯᱩᱴᱩᱥ ᱞᱟᱴᱟ ᱧᱚᱜ ᱠᱟᱱᱟ᱾ ᱟᱪᱪᱷᱟ᱾ ᱟᱨ ᱵᱟᱹᱵᱩ ᱦᱟᱱᱛᱮ ᱨᱮ ᱛᱟᱺᱜᱤ ᱟᱠᱟᱫᱤᱧᱟᱭ᱾ ᱦᱳᱭ, ᱚᱱᱛᱮ ᱨᱮ ᱚᱠᱟ ᱛᱮᱪᱚ ᱱᱟᱦᱟᱜ ᱤᱫᱤᱭᱤᱧ ᱠᱟᱱᱟ᱾ ᱥᱟᱦᱟᱱ ᱯᱟᱲᱟᱜ ᱤᱫᱤᱭᱤᱧ ᱠᱟᱱᱟ ᱵᱟᱹᱵᱩ᱾ ᱴᱷᱤᱠ ᱜᱮᱭᱟ᱾ ᱚ, ᱚᱸᱰᱮ? ᱚ ᱦᱚ᱾ ᱴᱷᱤᱠ ᱜᱮᱭᱟ, ᱦᱟᱯᱮ ᱢᱮᱰᱟᱢ ᱞᱤᱧ ᱧᱮᱞᱮ ᱠᱟᱱᱟ ᱪᱮᱫ ᱮ ᱵᱮᱱᱟᱣᱮᱫᱼᱟ ᱚᱱᱛᱮ ᱨᱮ᱾ ᱱᱚᱰᱮ ᱛᱟᱵᱚ ᱢᱮᱰᱟᱢ ᱨᱚᱦᱚᱲ ᱦᱟᱹᱠᱩᱭ ᱨᱟᱯᱟᱜᱮᱫ ᱠᱚᱣᱟ ᱟᱨ ᱵᱮᱸᱜᱟᱲᱮ ᱨᱟᱯᱟᱜ ᱞᱟᱹᱜᱤᱫ ᱱᱟᱦᱟᱜ᱾ ᱟᱨ ᱛᱤᱱᱟᱹᱜ ᱰᱷᱮᱨᱮᱢ ᱨᱟᱯᱟᱜ ᱠᱮᱫ ᱠᱚᱣᱟ? ᱟᱹᱰᱤ ᱰᱷᱮᱨ ᱤᱧ ᱨᱟᱯᱟᱜ ᱟᱠᱟᱫ ᱠᱚᱣᱟ, ᱡᱚᱛᱚ ᱦᱚᱲ ᱡᱮᱠᱷᱟ᱾ ᱡᱚᱛᱚ ᱦᱚᱲ ᱡᱮᱠᱷᱟ᱾ ᱵᱟᱹᱵᱩ ᱫᱮᱠᱷᱟᱭᱮᱫᱼᱟ ᱱᱚᱜᱼᱚᱭ ᱛᱚᱨᱟ, ᱟᱨᱦᱚᱸ ᱵᱟᱭᱜᱚᱱ ᱞᱮ ᱨᱟᱯᱟᱜ ᱞᱟᱹᱜᱤᱫ᱾ ᱟᱪᱪᱷᱟ᱾ ᱵᱟᱹᱵᱩ᱾ ᱱᱩᱠᱩ ᱦᱟᱹᱠᱩ, ᱱᱩᱠᱩ ᱦᱟᱹᱠᱩ, ᱦᱚᱸ, ᱱᱩᱠᱩ ᱱᱟᱦᱟᱜ ᱞᱮ ᱨᱟᱯᱟᱜ ᱠᱚᱣᱟ᱾ ᱟᱨ ᱵᱮᱸᱜᱟᱲ ᱨᱟᱯᱟᱜ ᱥᱮ ᱟᱹᱰᱤ ᱛᱟᱡᱟ ᱱᱟᱦᱟᱜ ᱠᱚ ᱵᱩᱡᱷᱟᱹᱜᱼᱟ, ᱟᱹᱰᱤ ᱪᱮᱨᱦᱟ ᱵᱩᱡᱷᱟᱹᱜᱼᱟ᱾ ᱵᱮᱸᱜᱟᱲ ᱨᱟᱯᱟᱜ ᱟᱨ ᱦᱟᱹᱠᱩ ᱨᱟᱯᱟᱜ᱾ ᱦᱮᱸ, ᱟᱨ ᱟᱨ ᱫᱟᱠᱟ ᱱᱟᱦᱟᱜ ᱡᱚᱢ ᱦᱩᱭᱩᱜᱼᱟ᱾ ᱟᱨ ᱤᱧ ᱢᱟᱱᱮᱧ ᱡᱚᱢ ᱛᱚᱨᱟ ᱟᱠᱟᱜᱼᱟ᱾ ᱟᱨ ᱵᱟᱫ ᱵᱟᱹᱠᱤ ᱱᱚᱰᱮ ᱱᱟᱦᱟᱜ ᱠᱚ ᱯᱨᱚᱥᱮᱥᱤᱝ ᱠᱚ ᱪᱟᱹᱞᱩ ᱟᱠᱟᱜᱼᱟ᱾ ᱟᱨ ᱨᱟᱹᱥᱩᱱ ᱠᱚ, ᱯᱮᱸᱭᱟᱡᱽ ᱠᱚ ᱢᱮᱥᱟᱢᱤᱥᱤ ᱠᱟᱹᱡ ᱤᱭᱟᱹ ᱧᱚᱜ ᱟᱠᱚ ᱢᱟ, ᱜᱮᱫ ᱧᱚᱜ ᱟᱠᱚ ᱢᱟ, ᱦᱮᱸ ᱪᱮ? ᱟᱹᱰᱤ ᱟᱭᱴᱮᱢᱮᱢ ᱵᱮᱱᱟᱣ ᱠᱚᱣᱟ ᱛᱚᱵᱮ ᱛᱮᱦᱮᱧ ᱫᱚ ᱱᱟᱦᱟᱜ᱾ ᱦᱮᱸ? ᱦᱳᱭ᱾ ᱴᱷᱤᱠ ᱜᱮᱭᱟ, ᱱᱚᱰᱮ ᱞᱟᱹᱭ ᱧᱚᱜ ᱟᱠᱚ ᱢᱮ ᱪᱮᱫ ᱞᱮᱠᱟ ᱟᱨ ᱪᱮᱫ ᱠᱚᱢ ᱵᱮᱱᱟᱣ ᱠᱟᱜᱼᱟ ᱩᱛᱩ ᱠᱚ? ᱦᱮᱸ, ᱵᱟᱵᱟᱭ, ᱦᱟᱭ᱾ ᱠᱚᱵᱤ ᱟᱲᱟᱜ ᱩᱛᱩ ᱟᱨ ᱨᱚᱦᱚᱲ ᱦᱟᱹᱠᱩ ᱟᱨ ᱵᱟᱭᱜᱚᱱ ᱨᱟᱯᱟᱜ᱾ ᱟᱪᱪᱷᱟ᱾ ᱟᱨ ᱦᱚᱞᱟᱱᱟᱜ ᱡᱤᱞ ᱢᱮᱱᱟᱜᱼᱟ᱾ ᱟᱨ ᱡᱤᱞ ᱢᱮᱱᱟᱜᱼᱟ᱾ ᱟᱨ ᱠᱚᱵᱤ ᱩᱛᱩ ᱟᱨ ᱨᱚᱦᱚᱲ ᱦᱟᱹᱠᱩ ᱨᱟᱯᱟᱜ᱾ ᱴᱷᱤᱠ ᱜᱮᱭᱟ ᱛᱚᱵᱮ᱾ ᱵᱟᱹᱵᱩ ᱦᱟᱯᱮ ᱚᱠᱟ ᱥᱮᱱ ᱤᱫᱤᱧ ᱠᱟᱱᱟ, ᱚᱱᱛᱮ ᱞᱮ ᱥᱮᱱ ᱞᱮᱱ ᱜᱮ᱾ ᱟᱨ ᱚᱱᱟ ᱯᱚᱨᱮ ᱱᱟᱦᱟᱜ ᱛᱟᱵᱚ ᱨᱩᱫᱷᱩᱴᱩᱧ ᱥᱮᱱᱚᱜᱼᱟ, ᱚᱸᱰᱮ ᱥᱟᱦᱟᱱ ᱯᱟᱲᱟᱜ ᱠᱚ ᱢᱮᱱ ᱠᱟᱜᱼᱟ᱾ ᱟᱨ ᱟᱹᱣᱨᱤᱧ ᱥᱮᱴᱮᱨᱚᱜ ᱜᱮᱭᱟ ᱱᱟᱦᱟᱜ ᱚᱸᱰᱮ᱾ ᱟᱨ ᱱᱤᱛᱚᱜ ᱱᱟᱦᱟᱜ ᱤᱧ ᱪᱟᱞᱟᱜᱼᱟ᱾ ᱟᱨ ᱥᱮᱴᱮᱨ ᱦᱩᱭᱱᱟ ᱱᱟᱦᱟᱜ ᱨᱩᱫᱷᱩᱴᱩ ᱟᱹᱛᱩ ᱛᱮ᱾ ᱟᱨ ᱡᱟᱦᱟᱸ ᱨᱮ ᱱᱟᱦᱟᱜ ᱥᱟᱦᱟᱱ ᱞᱮ ᱯᱟᱲᱟᱜᱮᱜᱼᱟ, ᱚᱸᱰᱮᱧ ᱫᱮᱠᱷᱟᱣ ᱟᱵᱚᱱ ᱠᱟᱱᱟ᱾ ᱥᱮᱴᱮᱨᱚᱜ ᱠᱟᱹᱱᱟᱹᱧ ᱥᱩᱨ ᱛᱮ ᱱᱟᱦᱟᱜ, ᱚᱠᱟ ᱥᱮᱫ ᱨᱮᱠᱚ ᱯᱟᱲᱟᱜᱮᱜᱼᱟ᱾ ᱴᱷᱤᱠ ᱜᱮᱭᱟ ᱛᱟᱵᱚ, ᱵᱷᱤᱰᱤᱭᱳ ᱧᱮᱞ ᱠᱚᱱᱴᱤᱱᱤᱭᱩ ᱨᱮ ᱛᱟᱦᱮᱸ ᱠᱚᱜ ᱯᱮ᱾ ᱟᱨ ᱱᱚᱜᱼᱚᱭ ᱛᱤᱧ ᱵᱩᱰᱤᱭᱟᱹ, ᱵᱮᱱᱴᱚ ᱫᱷᱟᱨᱟ ᱵᱩᱰᱤᱭᱟᱹ ᱠᱟᱱᱟ, ᱛᱷᱚᱵᱲᱟ ᱫᱷᱟᱨᱟ ᱦᱟᱸᱜ᱾ ᱴᱷᱤᱠ ᱜᱮᱭᱟ ᱛᱚᱵᱮ᱾ ᱫᱷᱟᱸᱫᱟ ᱠᱟᱱᱟ ᱱᱤᱛᱚᱜ ᱦᱮᱡ ᱦᱚᱸ ᱛᱟᱵᱚ, ᱟᱨ ᱥᱮᱴᱮᱨ ᱦᱩᱭᱱᱟ ᱱᱟᱦᱟᱜ ᱱᱚᱣᱟ ᱡᱟᱭᱜᱟ ᱛᱮ᱾ ᱟᱨ ᱡᱟᱦᱟᱸ ᱨᱤᱧ ᱞᱟᱹᱭ ᱟᱵᱚᱱ ᱠᱟᱱᱟ ᱛᱟᱦᱮᱸᱫ, ᱟᱨ ᱱᱚᱛᱮ ᱨᱮ ᱵᱟᱵᱟ ᱛᱟᱠᱚ ᱟᱭᱳ ᱛᱟᱠᱚ ᱢᱮᱱᱟᱜ ᱠᱚᱣᱟ᱾ ᱰᱨᱟᱭᱵᱷᱟᱨ ᱜᱚᱢᱠᱮ ᱠᱟᱱᱟᱭ ᱱᱩᱭ ᱫᱚ ᱱᱟᱦᱟᱜ ᱛᱟᱵᱚ᱾ ᱩᱱᱤ ᱡᱚᱛᱚ ᱜᱟᱹᱰᱤ ᱞᱟᱜᱟᱭᱟ᱾ ᱱᱚᱛᱮ ᱨᱮ ᱱᱟᱦᱟᱜ ᱟᱵᱚᱨᱮᱱ ᱢᱮᱱᱟᱜ ᱠᱤᱱᱟ ᱦᱤᱨᱳ, ᱟᱨ ᱟᱹᱰᱤ ᱠᱚᱴᱨᱟ ᱠᱤᱱ ᱥᱟᱹᱨᱫᱤ ᱟᱠᱟᱱᱟ᱾ ᱟᱨ ᱱᱚᱛᱮ ᱫᱚ ᱫᱟᱫᱟ ᱛᱟᱹᱠᱤᱱ ᱦᱮᱱᱟᱜ ᱠᱤᱱᱟ ᱱᱟᱦᱟᱜ, ᱫᱩᱠᱷᱤᱭᱟᱹ ᱵᱷᱟᱭ ᱛᱟᱹᱠᱤᱱ᱾ ᱟᱨ ᱱᱩᱭ ᱫᱚ ᱯᱩᱛᱞᱩ ᱢᱟᱦᱟᱫᱮᱵ᱾ ᱱᱚᱜᱼᱚ ᱱᱚᱝᱠᱟᱱᱟᱜ ᱛᱟᱵᱚᱞᱮ ᱯᱟᱲᱟᱜᱮᱜᱼᱟ ᱢᱟᱨᱟᱝ ᱢᱟᱨᱟᱝᱟᱜ, ᱟᱨ ᱱᱚᱣᱟ ᱫᱚ ᱦᱟᱸᱜ ᱡᱚᱡᱚ ᱥᱟᱦᱟᱱ ᱠᱟᱱᱟ᱾ ᱟᱨ ᱱᱚᱜᱼᱚ ᱱᱚᱝᱠᱟ ᱜᱩᱸᱰᱨᱟᱹ ᱴᱷᱤᱠ ᱠᱟᱱᱟ ᱱᱟᱦᱟᱜ, ᱠᱚᱨᱟᱛ ᱛᱮ ᱜᱮᱫ ᱜᱩᱸᱰᱨᱟᱹ ᱴᱷᱤᱠ ᱠᱟᱱᱟ᱾ ᱟᱨ ᱱᱟᱛᱮ ᱨᱮ ᱢᱮᱱᱟᱭᱟ ᱢᱟᱡᱷᱚ ᱫᱟᱫᱟ, ᱩᱫᱽᱜᱟᱹᱨ ᱛᱮ ᱞᱚᱦᱚᱫ ᱪᱟᱵᱟ ᱟᱠᱟᱱᱟᱭ ᱱᱩᱭ ᱦᱚᱸ᱾ ᱟᱨ ᱱᱚᱜᱼᱚ ᱱᱚᱛᱮ ᱨᱮ ᱨᱟᱢᱟᱭ ᱦᱮᱱᱟᱭᱟ, ᱧᱮᱞ ᱧᱚᱜ ᱢᱟ ᱛᱟᱵᱚ᱾ ᱟᱨ ᱱᱩᱠᱤᱱ ᱵᱟᱱᱟᱨ ᱢᱟᱦᱟᱫᱮᱵ ᱠᱟᱱᱟ ᱠᱤᱱ, ᱱᱩᱠᱤᱱ ᱦᱚᱸ ᱱᱚᱜᱼᱚ ᱱᱚᱝᱠᱟ᱾ ᱱᱚᱰᱮ ᱛᱟᱵᱚ ᱟᱨ ᱛᱮᱧᱟᱝ ᱧᱮᱞᱮ ᱢᱟ, ᱟᱹᱰᱤ ᱡᱳᱨᱥᱳᱨᱮ ᱪᱷᱩᱴᱟᱹᱣ ᱟᱠᱟᱱᱟ᱾ ᱟᱨ ᱱᱩᱭ ᱫᱚ ᱦᱟᱸᱜ ᱛᱟᱵᱚ ᱵᱷᱟᱲᱟ ᱠᱟᱛᱮ ᱞᱮ ᱟᱹᱜᱩ ᱟᱠᱟᱫᱮᱭᱟ᱾ ᱵᱷᱟᱲᱟ ᱠᱟᱛᱮ ᱞᱮ ᱟᱹᱜᱩ ᱠᱟᱫᱮᱭᱟ ᱦᱟᱱᱟ ᱵᱤᱸᱡᱷᱩᱣᱟᱹ ᱥᱮᱫ ᱠᱷᱚᱱ᱾ ᱵᱟᱞᱮ ᱯᱟᱲᱟᱣ ᱫᱟᱲᱮᱭᱟᱜ ᱠᱟᱱᱟ ᱵᱤᱸᱡᱷᱩᱣᱟᱹ᱾ ᱦᱩᱰᱤᱧ ᱯᱟᱠᱤᱥᱛᱟᱱ ᱥᱮᱫ ᱠᱷᱚᱱ ᱞᱮ ᱟᱹᱜᱩ ᱟᱠᱟᱫᱮᱭᱟ ᱟᱨ ᱟᱹᱰᱤ ᱡᱳᱨᱮ ᱪᱷᱩᱴᱟᱹᱣ ᱟᱠᱟᱱᱟ᱾ ᱵᱟᱨᱭᱟ ᱪᱷᱤᱱᱤ ᱠᱩᱴᱟᱹᱢᱮᱜᱼᱟ ᱢᱤᱫ ᱫᱷᱟᱣ ᱛᱮ᱾ ᱟᱨ ᱟᱹᱰᱤ ᱡᱳᱨ ᱞᱮ ᱟᱸᱫᱟ ᱟᱠᱟᱱᱟ ᱦᱟᱯᱮ ᱱᱚᱣᱟ ᱢᱩᱰᱷᱟᱹᱱ ᱤᱭᱟᱹ ᱯᱟᱲᱟᱜ ᱛᱮ᱾ ᱟᱨ ᱜᱮᱭᱟᱨᱤᱧ ᱞᱟᱜᱟᱣ ᱟᱠᱟᱱ ᱛᱚ᱾ ᱟᱨ ᱜᱮᱭᱟᱨ ᱢᱮᱱᱟᱜ ᱜᱟᱹᱰᱤ᱾ ᱦᱚᱸ ᱛᱟᱵᱚ, ᱟᱨ ᱱᱤᱛᱚᱜ ᱫᱚ ᱱᱟᱦᱟᱜ ᱵᱨᱮᱠᱯᱷᱟᱥᱴ ᱞᱮ ᱦᱟᱛᱟᱣ ᱟᱠᱟᱫᱼᱟ, ᱴᱤᱯᱤᱱ ᱪᱷᱩᱴᱤ ᱟᱠᱟᱱᱟᱞᱮ᱾ ᱟᱨ ᱱᱚᱛᱮ ᱛᱟᱞᱮ ᱵᱩᱨᱩ ᱦᱚᱲ ᱠᱚ ᱱᱚᱜᱼᱚ ᱱᱚᱛᱮ ᱧᱮᱞ ᱧᱚᱜ ᱠᱚᱢᱟ᱾ ᱱᱚᱜᱼᱚ ᱱᱚᱛᱮ ᱨᱮ ᱦᱮᱱᱟᱜ ᱞᱮᱭᱟ᱾ ᱟᱨ ᱱᱟᱦᱟᱜ ᱱᱚᱰᱮ ᱫᱚᱲᱚᱢ ᱟᱠᱟᱱᱟ ᱛᱟᱞᱮ, ᱱᱟᱦᱟᱜ ᱱᱚᱰᱮ ᱨᱤᱪᱟᱨᱡᱽ ᱵᱟᱞᱟ ᱫᱚᱲᱚᱢ ᱟᱠᱟᱱᱟ᱾ ᱟᱨ ᱱᱚᱜᱼᱚᱭ ᱛᱟᱵᱚ ᱪᱟᱠᱷᱱᱟ, ᱱᱚᱜᱼᱚ ᱱᱚᱝᱠᱟ ᱢᱩᱱᱜᱟᱹ ᱵᱟᱦᱟ ᱪᱟᱠᱷᱱᱟ, ᱟᱹᱰᱤ ᱟᱭᱴᱮᱢ ᱪᱟᱠᱷᱱᱟ ᱠᱟᱱᱟ᱾ ᱛᱮᱦᱮᱧᱟᱜ ᱪᱮᱫ ᱞᱮᱠᱟᱢ ᱵᱩᱡᱷᱟᱹᱣ ᱠᱮᱜᱼᱟ ᱟᱭᱴᱮᱢ? ᱟᱹᱰᱤ ᱥᱤᱵᱤᱞ ᱠᱟᱱᱟ ᱪᱟᱠᱷᱱᱟ᱾ ᱟᱹᱰᱤ ᱥᱤᱵᱤᱞ ᱠᱟᱱᱟ ᱛᱚ? ᱢᱩᱱᱜᱟᱹ ᱵᱟᱦᱟ ᱪᱟᱠᱷᱱᱟ ᱟᱹᱰᱤ ᱥᱤᱵᱤᱞ ᱠᱟᱱᱟ᱾ ᱟᱪᱪᱷᱟ, ᱟᱪᱪᱷᱟ᱾ ᱦᱟᱲᱦᱟᱫ ᱠᱟᱱᱟ ᱛᱚ? ᱟᱪᱪᱷᱟ, ᱢᱟ ᱛᱟᱦᱚᱞᱮ ᱪᱟᱠᱷᱟ ᱧᱚᱜ ᱞᱮᱢ, ᱪᱮᱫ ᱞᱮᱠᱟ ᱵᱩᱡᱷᱟᱹᱜ ᱠᱟᱱᱟ ᱟᱭᱴᱮᱢ? ᱪᱮᱥ ᱢᱟ᱾ ᱦᱟᱭ ᱜᱟᱛᱮ ᱠᱚ, ᱟᱨ ᱫᱚᱦᱲᱟ ᱥᱟᱱᱟᱢ ᱠᱚ ᱡᱚᱦᱟᱨ᱾ ᱟᱨ ᱱᱤᱛᱚᱜ ᱫᱚ ᱵᱚᱱ ᱥᱮᱴᱮᱨ ᱠᱟᱱᱟ ᱡᱷᱟᱨᱠᱷᱚᱸᱰ ᱥᱯᱚᱴ᱾ ᱟᱨ ᱪᱮᱫ ᱞᱮᱠᱟ ᱵᱷᱤᱛᱤᱨ ᱥᱮᱱ ᱠᱚ ᱵᱷᱤᱲ ᱠᱟᱱᱟ ᱵᱚᱱ ᱧᱮᱞᱮᱫ ᱠᱚᱣᱟ᱾ ᱟᱨ ᱮᱱᱡᱚᱭ ᱦᱟᱛᱟᱣ ᱢᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱢᱟ ᱛᱟᱵᱚᱱ, ᱟᱞᱚ ᱯᱮ ᱥᱠᱤᱯᱟ᱾ ᱟᱨ ᱴᱷᱤᱠ ᱜᱮᱭᱟ, ᱛᱚᱵᱮ ᱫᱮᱞᱟ ᱢᱟᱲᱟᱝ ᱥᱮᱱ ᱵᱚᱱ ᱞᱟᱦᱟᱜᱼᱟ, ᱪᱮᱫ ᱞᱮᱠᱟ ᱠᱚ ᱵᱷᱤᱲ ᱠᱟᱱᱟ ᱵᱚᱱ ᱧᱮᱞ ᱠᱚᱣᱟ᱾ ᱟᱞᱚᱯᱮ ᱵᱤᱰᱟᱹᱣᱟ ᱡᱮᱢᱚᱱ, ᱡᱚᱛᱚ ᱦᱚᱲ ᱜᱮᱯᱮ ᱧᱟᱢᱟ᱾ ᱯᱳᱰᱤᱭᱟᱢ ᱨᱮ ᱠᱷᱟᱹᱞᱤᱭᱟ, ᱛᱟᱞᱟᱨᱮ ᱡᱟᱦᱟᱸ ᱛᱤᱱᱟᱹᱜ ᱦᱚᱲ ᱢᱮᱱᱟᱜ ᱯᱮᱭᱟ, ᱥᱟᱦᱟ ᱯᱮ, ᱟᱛᱚᱢ ᱥᱮᱫ ᱯᱮ ᱚᱰᱚᱠᱚᱜᱼᱟ᱾ ᱚᱠᱟ ᱠᱷᱚᱱ ᱵᱤᱱ ᱟᱹᱜᱩ ᱟᱠᱟᱫ ᱜᱚ? ᱟᱞᱮ ᱞᱟᱜᱟᱭ ᱠᱷᱚᱱ ᱞᱮ ᱟᱹᱜᱩ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱪᱮᱫ ᱠᱚ ᱟᱭᱴᱮᱢ ᱟᱨ ᱱᱚᱣᱟ ᱫᱚ ᱪᱮᱫ ᱠᱟᱱᱟ? ᱯᱚᱠᱚᱲᱟ ᱠᱟᱱᱟ? ᱟᱪᱪᱷᱟ, ᱟᱪᱪᱷᱟ, ᱴᱷᱤᱠ ᱜᱮᱭᱟ᱾ ᱟᱨ ᱡᱚᱛᱚ ᱨᱮᱰᱤ ᱟᱠᱟᱱᱟ? ᱦᱳᱭ, ᱴᱷᱤᱠ ᱜᱮᱭᱟ, ᱥᱮᱴᱮᱨ ᱦᱩᱭᱩᱜᱼᱟ ᱱᱟᱦᱟᱜ ᱫᱚᱦᱲᱟ, ᱴᱷᱤᱠ ᱜᱮᱭᱟ᱾ ᱴᱷᱤᱠ ᱜᱮᱭᱟ, ᱟᱨ ᱥᱟᱱᱟᱢ ᱠᱚ ᱛᱚᱵᱮ ᱠᱷᱟᱱ ᱱᱚᱰᱮ ᱥᱮᱴᱮᱨᱚᱜ ᱢᱟ᱾ ᱟᱨ ᱯᱷᱟᱥᱴ ᱯᱷᱩᱰ ᱫᱚᱠᱟᱱ, ᱱᱚᱰᱮ ᱟᱹᱰᱤ ᱜᱟᱱ ᱟᱭᱴᱮᱢ ᱢᱮᱱᱟᱜᱼᱟ, ᱧᱮᱞ ᱧᱚᱜ ᱢᱟ ᱱᱟᱛᱮ ᱠᱚ᱾ ᱠᱟᱵᱟᱵ ᱢᱮᱱᱟᱜᱼᱟ, ᱡᱟᱦᱟᱸ ᱪᱮ ᱯᱚᱠᱚᱲᱟ ᱠᱚ ᱢᱮᱱᱟᱜᱼᱟ, ᱪᱟᱣᱢᱤᱱ ᱠᱚ ᱢᱮᱱᱟᱜᱼᱟ, ᱟᱨ ᱱᱚᱰᱮ ᱜᱚᱨᱚᱢ ᱜᱚᱨᱚᱢ ᱠᱚ ᱢᱮᱱᱟᱜᱼᱟ, ᱴᱷᱤᱠ ᱜᱮᱭᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱴᱷᱤᱠ ᱜᱮᱭᱟ᱾ ᱚᱠᱟ ᱠᱷᱚᱱ ᱵᱤᱱ ᱟᱹᱜᱩ ᱟᱠᱟᱫ ᱠᱚ ᱵᱤᱱ? ᱦᱮᱸ? ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱵᱤᱱ ᱫᱟᱢ ᱟᱠᱟᱫᱼᱟ? ᱴᱷᱤᱠ ᱜᱮᱭᱟ, ᱟᱹᱰᱤ ᱟᱹᱰᱤ ᱥᱟᱨᱦᱟᱣ ᱵᱚᱭᱦᱟ, ᱴᱷᱤᱠ ᱜᱮᱭᱟ᱾ ᱱᱮᱥᱟᱜ ᱡᱚᱛᱚ ᱠᱷᱚᱱ ᱟᱴᱨᱟᱠᱥᱚᱱ ᱠᱷᱮᱞ ᱦᱩᱭᱩᱜ ᱠᱟᱱᱟ ᱴᱷᱤᱞᱤ ᱫᱤᱯᱤᱞ ᱠᱟᱛᱮ ᱥᱟᱭᱠᱮᱞ ᱞᱟᱜᱟᱣ᱾ ᱯᱟᱨᱚᱠᱚ ᱯᱟᱥᱴᱟ ᱥᱮᱫ ᱠᱷᱚᱱ ᱢᱩᱞᱟ ᱵᱟᱥᱠᱮ ᱩᱱᱤ ᱜᱮ ᱮᱛᱚᱦᱚᱵ ᱟᱠᱟᱱᱟᱭ᱾ ᱫᱚᱥᱟᱨ ᱨᱮ ᱢᱮᱱᱟᱭᱟ ᱞᱟᱞᱩ᱾ ᱟᱹᱵᱤᱱ ᱫᱚ ᱚᱲᱟᱜ ᱫᱚ ᱚᱠᱟᱨᱮ? ᱦᱮᱸᱥᱟᱞᱯᱟᱴᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱢᱟ ᱞᱟᱹᱭ ᱯᱮ, ᱚᱠᱚᱭ ᱥᱮ ᱪᱮᱫ ᱯᱨᱟᱭᱤᱡᱽ ᱵᱮᱱ ᱦᱚᱠᱫᱟᱨ ᱮᱱᱟ? ᱟᱹᱞᱤᱧ ᱫᱚ ᱯᱷᱟᱥᱴ ᱯᱨᱟᱭᱤᱡᱽ ᱞᱤᱧ ᱦᱚᱠᱫᱟᱨ ᱮᱱᱟ᱾ ᱯᱷᱟᱥᱴ ᱯᱨᱟᱭᱤᱡᱽ ᱵᱮᱱ ᱦᱚᱠᱫᱟᱨ ᱮᱱᱟ᱾ ᱟᱹᱛᱩ ᱫᱚ? ᱟᱹᱛᱩ ᱛᱟᱹᱞᱤᱧ ᱫᱚ ᱠᱟᱱᱠᱷᱟ᱾ ᱟᱨ ᱧᱩᱛᱩᱢ ᱛᱟᱵᱤᱱ? ᱟᱹᱞᱤᱧᱟᱜ ᱧᱩᱛᱩᱢ ᱫᱚ ᱢᱟᱭᱟᱢᱚᱬᱤ ᱢᱟᱹᱡᱷᱤ᱾ ᱟᱹᱰᱤ ᱟᱹᱰᱤ ᱥᱟᱨᱦᱟᱣ ᱢᱮᱰᱟᱢ, ᱴᱷᱤᱠ ᱜᱮᱭᱟ, ᱱᱚᱝᱠᱟ ᱜᱮ ᱟᱨᱦᱚᱸ ᱪᱷᱩᱴᱟᱹᱣ ᱛᱟᱦᱮᱸ ᱠᱚᱜ ᱵᱤᱱ᱾ ᱱᱤᱦᱟᱹᱛᱤ᱾ ᱢᱮᱰᱟᱢ, ᱟᱹᱵᱤᱱ ᱫᱚ ᱚᱲᱟᱜ ᱚᱠᱟᱨᱮ? ᱧᱩᱛᱩᱢ ᱫᱚ? ᱦᱮᱸ? ᱟᱪᱪᱷᱟ, ᱟᱨ ᱛᱮᱦᱮᱧ ᱪᱮᱫ ᱯᱨᱟᱭᱤᱡᱽ ᱵᱤᱱ ᱦᱚᱠᱫᱟᱨ ᱮᱱᱟ ᱛᱚᱵᱮ ᱠᱷᱟᱱ ᱱᱚᱣᱟ ᱜᱚᱰᱟ ᱨᱮ? ᱯᱷᱟᱥᱴ ᱪᱮ ᱥᱮᱠᱮᱱᱰ ᱪᱮ? ᱥᱮᱠᱮᱱᱰ ᱯᱨᱟᱭᱤᱡᱽ᱾ ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱱᱚᱣᱟ ᱡᱷᱟᱲᱠᱷᱚᱸᱰ ᱥᱯᱳᱨᱴ ᱱᱚᱣᱟ ᱜᱚᱰᱟ ᱨᱮ, ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ, ᱛᱤᱥ ᱦᱚᱸ ᱥᱟᱭᱠᱮᱞ ᱞᱟᱜᱟ ᱠᱟᱛᱮ ᱵᱟᱹᱧ ᱫᱤᱯᱤᱞ ᱟᱠᱟᱫᱼᱟ, ᱱᱤᱭᱟᱹ ᱫᱷᱟᱣ ᱯᱷᱟᱥᱴ ᱤᱧ ᱫᱤᱯᱤᱞ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱴᱷᱤᱠ ᱜᱮᱭᱟ, ᱱᱚᱝᱠᱟ ᱜᱮ ᱟᱨᱦᱚᱸ ᱚᱠᱟ ᱡᱟᱭᱜᱟ ᱠᱚᱨᱮ ᱯᱨᱟᱭᱤᱡᱽ ᱵᱤᱱ ᱦᱟᱛᱟᱣ ᱟᱠᱟᱫᱼᱟ, ᱪᱮ ᱱᱚᱰᱮ ᱜᱮ ᱯᱷᱟᱥᱴ ᱪᱮ ᱱᱚᱰᱮ ᱜᱮ ᱞᱟᱥᱴ? ᱱᱚᱰᱮ ᱜᱮ ᱯᱷᱟᱥᱴ᱾ ᱟᱨ ᱴᱷᱤᱠ ᱜᱮᱭᱟ ᱢᱮᱰᱟᱢ, ᱱᱚᱝᱠᱟ ᱜᱮ ᱟᱨᱦᱚᱸ ᱪᱷᱩᱴᱟᱹᱜ ᱵᱤᱱ, ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱟᱨᱦᱚᱸ ᱚᱱᱠᱟᱱᱟᱜ ᱠᱷᱮᱞᱳ ᱫᱮᱠᱷᱟᱣ ᱵᱤᱱ᱾ ᱟᱨ ᱥᱟᱭᱠᱮᱞ ᱨᱮᱥ ᱨᱮᱦᱚᱸ ᱚᱰᱚᱠᱚᱜ ᱵᱤᱱ, ᱴᱷᱤᱠ ᱜᱮᱭᱟ ᱪᱮ? ᱢᱚᱱᱮ ᱟᱞᱚᱵᱤᱱ ᱠᱟᱹᱛᱩᱧᱟ᱾ ᱟᱨ ᱱᱚᱝᱠᱟ ᱜᱮ ᱟᱨᱦᱚᱸ ᱮᱴᱟᱜ ᱡᱟᱭᱜᱟ ᱨᱮᱦᱚᱸ ᱮᱴᱮᱱᱰ ᱵᱤᱱ᱾ ᱟᱨ ᱱᱚᱣᱟ ᱜᱮ ᱟᱞᱮ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱢᱮᱰᱟᱢ, ᱡᱚᱦᱟᱨ ᱜᱮ, ᱴᱷᱤᱠ ᱜᱮᱭᱟ᱾ ᱦᱟᱭ ᱜᱟᱛᱮ ᱠᱚ, ᱟᱨ ᱱᱚᱰᱮ ᱵᱟᱨᱟᱦᱤ ᱚᱯᱚᱨ ᱦᱩᱭᱩᱜ ᱠᱟᱱᱟ ᱱᱤᱛᱚᱜ, ᱟᱨ ᱵᱟᱱᱟᱨ ᱯᱟᱥᱴᱟ ᱜᱮ ᱴᱤᱢ ᱠᱚ ᱟᱬᱜᱚ ᱟᱠᱟᱱᱟ᱾ ᱟᱨ ᱧᱮᱞ ᱢᱟ, ᱤᱱᱡᱚᱭ ᱦᱟᱛᱟᱣ ᱢᱟ, ᱡᱟᱦᱟᱸ ᱛᱤᱱᱟᱹᱜ ᱵᱟᱵᱚ ᱦᱮᱡ ᱟᱠᱟᱱᱟ ᱛᱚᱵᱮ ᱠᱷᱟᱱ ᱨᱟᱡᱟ ᱦᱮᱢᱵᱨᱚᱢ ᱵᱞᱚᱜ ᱢᱟᱫᱽᱫᱷᱚᱢ ᱛᱮ ᱧᱮᱞ ᱢᱟ᱾ ᱟᱨ ᱵᱟᱱᱟᱨ ᱯᱟᱥᱴᱟ ᱜᱮ ᱴᱤᱢ ᱢᱮᱱᱟᱜᱼᱟ᱾ ᱟᱨ ᱟᱹᱰᱤ ᱟᱹᱰᱤ ᱥᱟᱨᱦᱟᱣ᱾ ᱟᱹᱰᱤ ᱜᱮᱫᱟᱨᱤᱝ ᱦᱩᱭ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱧ ᱢᱟ ᱛᱮᱦᱮᱧ ᱯᱷᱟᱥᱴ ᱴᱟᱭᱤᱢ ᱦᱤᱡᱩᱜ ᱠᱟᱱᱟ, ᱟᱹᱰᱤ ᱠᱷᱟᱥ ᱵᱩᱡᱷᱟᱹᱜ ᱠᱟᱱᱟ, ᱡᱟᱦᱟᱸ ᱪᱮ ᱢᱟᱱᱮ ᱜᱚᱰᱟ ᱫᱷᱟᱨᱮ ᱛᱮ ᱦᱚᱲ ᱵᱟᱦᱟ ᱢᱟᱞᱟ ᱠᱚ ᱟᱨᱟᱣ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱦᱩᱭᱩᱜᱼᱟ᱾ ᱟᱨ ᱱᱤᱛᱚᱜ ᱦᱟᱸᱜ ᱵᱟᱨᱟᱦᱤ ᱛᱚᱯᱟᱜ ᱟᱠᱟᱱᱟ, ᱛᱚ ᱟᱨ ᱛᱷᱚᱲᱟ ᱜᱟᱹᱰ ᱠᱟᱛᱮ ᱠᱚ ᱵᱮᱱᱟᱣᱮᱫᱼᱟ᱾ ᱴᱷᱤᱠ ᱜᱮᱭᱟ ᱜᱟᱛᱮ ᱠᱚ, ᱛᱟᱺᱜᱤ ᱨᱮ ᱛᱟᱦᱮᱸ ᱠᱚᱜ ᱯᱮ, ᱟᱹᱰᱤ ᱤᱱᱴᱟᱨᱮᱥᱴᱤᱝ ᱦᱩᱭᱩᱜᱼᱟ ᱵᱷᱤᱰᱤᱭᱳ᱾ ᱦᱟᱭ ᱜᱟᱛᱮ ᱠᱚ, ᱟᱨ ᱥᱟᱱᱟᱢ ᱠᱚ ᱟᱨ ᱫᱚᱦᱲᱟ ᱡᱚᱦᱟᱨ᱾ ᱟᱨ ᱥᱟᱶ ᱨᱮ ᱢᱮᱱᱟᱭᱟ ᱡᱮ ᱢᱟᱹᱡᱷᱤ᱾ ᱜᱚᱢᱠᱮ ᱡᱚᱦᱟᱨ ᱜᱮ᱾ ᱡᱚᱛᱚ ᱠᱚᱜᱮ ᱡᱚᱦᱟᱨ ᱜᱮ ᱛᱟᱵᱚ, ᱦᱮᱸ ᱪᱮ? ᱟᱨ ᱪᱮᱫ ᱞᱮᱠᱟ ᱢᱮᱱᱟᱜ ᱵᱷᱤᱰᱤᱭᱳ ᱛᱮ? ᱟᱹᱞᱤᱧ ᱫᱚ ᱯᱩᱨᱟᱹ ᱴᱷᱤᱠ ᱜᱮ ᱢᱮᱱᱟᱜ ᱞᱤᱧᱟ᱾ ᱟᱨ ᱴᱷᱤᱠ ᱜᱮᱭᱟ, ᱯᱩᱨᱟᱹ ᱢᱚᱥᱛ ᱜᱮ᱾ ᱱᱚᱰᱮ ᱦᱮᱡ ᱠᱟᱛᱮ ᱟᱨᱦᱚᱸ ᱠᱩᱥᱤ ᱞᱤᱧ ᱵᱩᱡᱷᱟᱹᱣ ᱠᱮᱜᱼᱟ᱾ ᱱᱚᱰᱮ ᱟᱹᱰᱤ ᱪᱚᱨᱚᱠ ᱪᱚᱨᱚᱠ ᱯᱨᱳᱜᱨᱟᱢ ᱟᱠᱟᱫᱼᱟ ᱠᱚ᱾ ᱧᱮᱞ ᱠᱟᱛᱮ ᱟᱹᱞᱤᱧ ᱟᱨᱦᱚᱸ ᱠᱩᱥᱤ ᱮᱱᱟ ᱛᱟᱹᱞᱤᱧ᱾ ᱟᱨ ᱟᱹᱵᱤᱱ ᱥᱟᱶ ᱞᱤᱧ ᱧᱟᱯᱟᱢ ᱮᱱᱟ, ᱵᱤᱱ ᱧᱮᱞᱟ ᱛᱟᱵᱚᱱ ᱡᱚᱴᱟᱣ ᱠᱚᱲᱟ ᱟᱨ ᱞᱤᱧ ᱢᱮᱛᱟᱭ ᱠᱷᱟᱱ ᱨᱟᱡᱟ ᱦᱮᱢᱵᱨᱚᱢ ᱛᱟᱭ ᱱᱟᱜ ᱧᱩᱛᱩᱢ ᱱᱟᱜ᱾ ᱢᱟᱱᱮ ᱤᱭᱩᱴᱩᱵᱽ ᱨᱮ ᱦᱮᱢᱵᱨᱚᱢ ᱵᱞᱚᱜ, ᱴᱷᱤᱠ ᱜᱮᱭᱟ, ᱚᱸᱰᱮ ᱯᱮ ᱧᱮᱞ ᱫᱟᱲᱮᱭᱟᱜᱼᱟ᱾ ᱛᱟᱭ ᱱᱟᱦᱟᱜ ᱟᱹᱰᱤ ᱪᱚᱨᱚᱠ ᱪᱚᱨᱚᱠ ᱵᱷᱤᱰᱤᱭᱳ ᱜᱮ ᱟᱲᱟᱜᱟ, ᱟᱹᱞᱤᱧ ᱦᱚᱸᱞᱤᱧ ᱧᱮᱞ ᱵᱟᱲᱟ ᱟᱠᱟᱫᱼᱟ, ᱟᱹᱞᱤᱧ ᱦᱚᱸᱞᱤᱧ ᱥᱟᱵᱥᱠᱨᱟᱭᱤᱵ ᱟᱠᱟᱫᱼᱟ᱾ ᱟᱯᱮ ᱡᱩᱫᱤ ᱯᱮ ᱠᱩᱥᱤᱭᱟᱜᱼᱟ ᱮᱱᱠᱷᱟᱱ ᱞᱟᱭᱤᱠ, ᱠᱚᱢᱮᱱᱴ, ᱥᱮᱭᱟᱨ, ᱢᱮᱦᱱᱚᱛ ᱠᱚᱲᱟ ᱠᱟᱱᱟᱭ, ᱦᱮᱸ ᱪᱮ? ᱟᱹᱞᱤᱧ ᱧᱮᱞ ᱟᱠᱟᱫᱮᱭᱟᱞᱤᱧ᱾ ᱟᱨ ᱱᱤᱛᱚᱜ ᱱᱟᱜ ᱥᱮᱨᱮᱧ ᱦᱚᱸ ᱛᱟᱭ ᱱᱟᱦᱟᱜ ᱚᱰᱚᱠᱚᱜ ᱞᱟᱹᱜᱤᱫ᱾ ᱥᱮᱨᱮᱧ ᱟᱹᱵᱤᱱᱟᱜ ᱚᱠᱟ ᱪᱮᱱᱮᱞ ᱨᱮ ᱚᱰᱚᱠᱚᱜ ᱞᱟᱹᱜᱤᱫ, ᱢᱟᱥᱮ ᱠᱟᱹᱡ ᱞᱟᱹᱭ ᱧᱚᱜ ᱵᱤᱱ᱾ ᱱᱤᱛᱚᱜ ᱦᱤᱡᱩᱜᱼᱟ ᱟᱹᱞᱤᱧᱟᱜ ᱪᱮᱱᱮᱞ ᱨᱮᱜᱮ᱾ ᱟᱪᱪᱷᱟ, ᱟᱹᱵᱤᱱᱟᱜ ᱪᱮᱱᱮᱞ ᱨᱮᱜᱮ ᱦᱤᱡᱩᱜᱼᱟ ᱪᱮ? ᱦᱳᱭ, ᱜᱮᱞᱮᱡ ᱜᱤᱛᱤᱞ᱾ ᱜᱮᱞᱮᱡ ᱜᱤᱛᱤᱞ ᱛᱤᱥ ᱠᱚᱛᱮ ᱱᱟᱜ ᱦᱤᱡᱩᱜᱼᱟ? ᱴᱷᱤᱠ ᱜᱮᱭᱟ, ᱟᱹᱰᱤ ᱵᱮᱥ ᱠᱟᱛᱷᱟ ᱠᱟᱱᱟ᱾ ᱟᱨ ᱧᱮᱞ ᱠᱟᱛᱮ ᱱᱟᱦᱟᱜ ᱱᱚᱣᱟ ᱵᱷᱤᱰᱤᱭᱳ ᱠᱚ ᱱᱟᱦᱟᱜ ᱠᱚᱢᱮᱱᱴ ᱯᱮ ᱛᱟᱵᱚ, ᱪᱮᱫ ᱞᱮᱠᱟ ᱦᱩᱭ ᱠᱟᱱᱟ, ᱪᱮᱫ ᱞᱮᱠᱟ ᱵᱟᱭ ᱦᱩᱭ ᱠᱟᱱᱟ, ᱡᱩᱫᱤ ᱚᱠᱟ ᱠᱚᱨᱮ ᱢᱤᱥᱴᱮᱠ ᱦᱩᱭ ᱠᱟᱱᱟ, ᱮᱱᱠᱷᱟᱱ ᱡᱚᱛᱚ ᱠᱚ ᱞᱟᱹᱭᱟ ᱯᱮ᱾ ᱟᱨ ᱢᱟᱱᱮ ᱠᱚᱨᱮᱠᱥᱚᱱ ᱞᱟᱹᱜᱤᱫ ᱱᱟᱦᱟᱜ ᱠᱚᱢᱮᱱᱴ ᱯᱮ ᱛᱟᱵᱚ, ᱦᱮᱸ ᱪᱮ, ᱡᱮ ᱱᱚᱣᱟ ᱵᱟᱭ ᱜᱟᱱ ᱠᱟᱱᱟ, ᱚᱱᱟ ᱦᱟᱸᱜ ᱵᱟᱭ ᱜᱟᱱ ᱠᱟᱱᱟ, ᱚᱱᱠᱟ ᱞᱮᱠᱟ, ᱦᱮᱸ ᱪᱮ᱾ ᱟᱨ ᱱᱚᱰᱮ ᱯᱨᱳᱜᱨᱟᱢ ᱢᱟ ᱱᱤᱛᱚᱜ ᱪᱟᱹᱞᱩ ᱟᱠᱟᱱ ᱜᱮᱭᱟ, ᱟᱹᱰᱤ ᱰᱷᱮᱨ ᱟᱨᱦᱚᱸ ᱯᱨᱳᱜᱨᱟᱢ ᱠᱚ ᱢᱮᱱᱟᱜ ᱜᱮᱭᱟ, ᱧᱤᱫᱟᱹ ᱰᱨᱟᱢᱟ ᱦᱚᱸ ᱢᱮᱱᱟᱜ ᱜᱮᱭᱟ᱾ ᱱᱤᱛᱚᱜ ᱱᱟᱦᱟᱜ ᱵᱩᱰᱷᱤ ᱜᱟᱹᱲᱤ ᱠᱚ, ᱦᱮᱸ ᱪᱮ, ᱵᱟᱹᱨᱦᱤ ᱠᱚ ᱦᱩᱭᱩᱜ ᱠᱟᱱᱟ, ᱵᱟᱹᱨᱦᱤ ᱠᱚ ᱥᱟᱯᱷᱟᱭᱮᱱᱟ, ᱚᱱᱟ ᱠᱚ ᱡᱚᱲᱟᱣᱮᱜᱼᱟ᱾ ᱚᱱᱟ ᱯᱚᱨᱮ ᱦᱟᱸᱜ ᱧᱮᱞ ᱯᱮ᱾ ᱟᱨ ᱡᱮᱢᱚᱱ ᱱᱚᱣᱟ ᱠᱚ ᱡᱟᱦᱟᱸ ᱛᱤᱱᱟᱹᱜ ᱯᱮ ᱦᱟᱛᱟᱣ ᱯᱮ, ᱟᱨ ᱵᱟᱫ ᱵᱟᱹᱠᱤ ᱡᱟᱦᱟᱸ ᱛᱤᱱᱟᱹᱜ ᱵᱟᱵᱚ ᱦᱮᱡ ᱟᱠᱟᱱᱟ, ᱛᱚᱵᱮ ᱠᱷᱟᱱ ᱱᱚᱣᱟ ᱟᱨ ᱱᱚᱰᱮ ᱡᱮ ᱢᱟᱹᱡᱷᱤᱭᱟᱜ ᱪᱮᱱᱮᱞ ᱨᱮᱦᱚᱸ ᱧᱮᱞ ᱯᱮ ᱛᱟᱵᱚ, ᱟᱨ ᱟᱹᱞᱤᱧᱟᱜ ᱦᱚᱸ ᱧᱮᱞ ᱯᱮ, ᱟᱨ ᱥᱟᱵᱥᱠᱨᱟᱭᱤᱵ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱴᱷᱤᱠ ᱜᱮᱭᱟ, ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱷᱤᱰᱤᱭᱳ ᱠᱤᱱ ᱟᱹᱜᱩᱭᱟ, ᱟᱹᱞᱤᱧ ᱦᱚᱸᱞᱤᱧ ᱟᱹᱜᱩᱭᱟ᱾ ᱟᱨ ᱟᱹᱞᱤᱧᱟᱜ ᱥᱮᱨᱮᱧ ᱨᱮ ᱡᱟᱦᱟᱱᱟᱜ ᱢᱤᱥᱴᱮᱠ ᱠᱚ ᱛᱟᱦᱮᱱ ᱠᱷᱟᱱ ᱞᱟᱭᱤᱠ ᱠᱚᱢᱮᱱᱴ ᱢᱟᱫᱽᱫᱷᱚᱢ ᱛᱮ ᱞᱟᱹᱭᱟ ᱛᱚᱵᱮ ᱠᱷᱟᱱ᱾ ᱴᱷᱤᱠ ᱜᱮᱭᱟ ᱜᱟᱛᱮ ᱠᱚ, ᱢᱟ ᱥᱟᱱᱟᱢ ᱠᱚ ᱡᱚᱦᱟᱨ᱾ ᱵᱟᱭ ᱵᱟᱭ ᱛᱟᱵᱚᱱ, ᱱᱤᱛᱚᱜ ᱟᱨᱦᱚᱸ ᱯᱨᱳᱜᱨᱟᱢ ᱢᱮᱱᱟᱜᱼᱟ, ᱟᱨᱦᱚᱸ ᱯᱨᱳᱜᱨᱟᱢ ᱢᱮᱱᱟᱜᱼᱟ ᱥᱟᱱᱟᱢ ᱠᱚ᱾ ᱦᱩᱲᱩ ᱯᱟᱛᱟ ᱵᱟᱠᱷᱨᱟ, ᱦᱩᱲᱩ ᱯᱟᱛᱟ ᱵᱟᱠᱷᱨᱟ ᱮᱛᱚᱦᱚᱵ ᱥᱮᱫ ᱠᱚ ᱤᱫᱤ ᱟᱠᱟᱫᱼᱟ ᱨᱟᱱᱤ ᱢᱩᱨᱢᱩ, ᱦᱩᱲᱩ ᱯᱟᱛᱟ, ᱟᱨ ᱥᱮᱠᱮᱱᱰ ᱡᱟᱦᱟᱸ ᱫᱚ ᱥᱤᱝᱜᱚ ᱢᱩᱨᱢᱩ, ᱫᱟᱣᱫᱟ᱾ ᱵᱟᱨᱮ ᱪᱟᱞᱟᱜ ᱠᱟᱱᱟ᱾ ᱴᱟᱠᱟ ᱯᱟᱭᱵᱚ ᱯᱟᱭ ᱦᱚᱠᱤ ᱥᱟᱜᱽᱨᱟᱢ ᱢᱩᱨᱢᱩ, ᱵᱷᱮᱝᱠᱴᱮᱥ ᱠᱚ ᱡᱟᱦᱟᱸ ᱥᱟᱜᱽᱨᱟᱢ ᱢᱩᱨᱢᱩ, ᱵᱷᱮᱝᱠᱴᱮᱥ ᱠᱚ ᱡᱟᱦᱟᱸ᱾ ᱡᱚᱦᱟᱨ ᱜᱮ᱾ ᱟᱨ ᱚᱲᱟᱜ ᱚᱠᱟᱨᱮ ᱟᱹᱵᱤᱱ ᱫᱚ? ᱦᱮᱸ? ᱵᱩᱨᱩ ᱯᱟᱲᱥᱟ᱾ ᱟᱹᱰᱤ ᱟᱹᱰᱤ ᱥᱟᱨᱦᱟᱣ ᱢᱮᱰᱟᱢ᱾ ᱟᱨ ᱛᱮᱦᱮᱧ ᱛᱚᱵᱮ ᱠᱷᱟᱱ ᱡᱷᱟᱲᱠᱷᱚᱸᱰ ᱨᱮ ᱱᱚᱣᱟ ᱥᱯᱳᱨᱴ ᱜᱚᱰᱟ ᱨᱮ ᱪᱮᱫ ᱯᱨᱟᱭᱤᱡᱽ ᱵᱤᱱ ᱦᱚᱠᱫᱟᱨ ᱮᱱᱟ? ᱧᱟᱢ ᱠᱮᱜᱼᱟ ᱞᱤᱧ ᱯᱟᱛᱲᱟ ᱯᱟᱹᱴᱤ ᱨᱮ ᱯᱷᱟᱥᱴ ᱯᱨᱟᱭᱤᱡᱽ᱾ ᱟᱪᱪᱷᱟ, ᱠᱟᱸᱥᱟ ᱛᱷᱟᱹᱨᱤ᱾ ᱱᱚᱰᱮ ᱛᱤᱥ ᱵᱤᱱ ᱦᱮᱡ ᱟᱠᱟᱱᱟ? ᱪᱮ ᱢᱟᱲᱟᱝ ᱠᱷᱚᱱ ᱵᱤᱱ ᱦᱮᱡ ᱟᱠᱟᱱᱟ, ᱪᱮ ᱱᱤᱭᱟᱹ ᱫᱷᱟᱣ ᱜᱮ ᱞᱟᱥᱴ ᱵᱤᱱ ᱦᱮᱡ ᱟᱠᱟᱱᱟ? ᱢᱟᱲᱟᱝ ᱠᱷᱚᱱ ᱞᱤᱧ ᱦᱮᱡ ᱟᱠᱟᱱ ᱜᱮᱭᱟ, ᱟᱫᱚ ᱟᱪᱪᱷᱟ᱾ ᱵᱟᱹᱞᱤᱧ ᱚᱰᱚᱠ ᱟᱠᱟᱱᱟ᱾ ᱟᱪᱪᱷᱟ, ᱟᱪᱪᱷᱟ᱾ ᱟᱨ ᱚᱠᱟ ᱠᱚᱨᱮ ᱯᱨᱟᱭᱤᱡᱽ ᱵᱤᱱ ᱦᱚᱠᱫᱟᱨ ᱟᱠᱟᱱᱟ ᱢᱮᱰᱟᱢ? ᱚᱠᱟ ᱠᱚᱨᱮ ᱦᱚᱸ ᱵᱟᱝᱟ, ᱱᱚᱰᱮ ᱜᱮ᱾ ᱱᱚᱰᱮ ᱜᱮ ᱯᱨᱚᱛᱷᱚᱢ ᱫᱷᱟᱣ ᱵᱤᱱ ᱦᱚᱠᱫᱟᱨ ᱟᱠᱟᱱᱟ᱾ ᱟᱨ ᱴᱷᱤᱠ ᱜᱮᱭᱟ ᱢᱮᱰᱟᱢ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱪᱷᱩᱴᱟᱹᱣ ᱛᱟᱦᱮᱸ ᱠᱚᱜ ᱵᱤᱱ, ᱟᱨᱚ ᱦᱤᱡᱩᱜ ᱠᱟᱱ ᱫᱤᱱ ᱨᱮ ᱵᱮᱥ ᱵᱮᱥ ᱡᱟᱭᱜᱟ ᱨᱮ ᱟᱬᱜᱚᱱ ᱵᱤᱱ, ᱴᱷᱤᱠ ᱜᱮᱭᱟ? ᱟᱨ ᱱᱚᱝᱠᱟ ᱜᱮ ᱢᱚᱱᱮ ᱟᱞᱚᱵᱤᱱ ᱠᱟᱛᱨᱩᱧᱟ ᱟᱨ ᱟᱞᱚᱵᱤᱱ ᱠᱷᱟᱴᱚᱭᱟ ᱛᱟᱵᱤᱱ᱾ ᱟᱨ ᱟᱹᱰᱤ ᱱᱟᱯᱟᱭ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱟᱦᱳ᱾ ᱟᱨ ᱛᱮᱦᱮᱧ ᱠᱟᱸᱥᱟ ᱛᱷᱟᱹᱨᱤ ᱯᱨᱟᱭᱤᱡᱽ ᱵᱤᱱ ᱧᱟᱢ ᱟᱠᱟᱜᱼᱟ᱾ ᱟᱨ ᱚᱱᱠᱟ ᱜᱮ ᱪᱷᱩᱴᱟᱹᱣ ᱨᱮ ᱛᱟᱦᱮᱸ ᱠᱚᱜ ᱵᱤᱱ ᱢᱮᱰᱟᱢ, ᱴᱷᱤᱠ ᱜᱮᱭᱟ? ᱟᱹᱰᱤ ᱟᱹᱰᱤ ᱥᱟᱨᱦᱟᱣ᱾ ᱥᱟᱜᱽᱨᱟᱢ ᱢᱩᱨᱢᱩ, ᱟᱨ ᱛᱮᱦᱮᱧ ᱫᱚ ᱯᱷᱟᱥᱴ ᱯᱨᱟᱭᱤᱡᱽ ᱵᱤᱱ ᱧᱟᱢ ᱟᱠᱟᱜᱼᱟ᱾ ᱪᱮᱫ ᱨᱮᱵᱤᱱ ᱧᱟᱢ ᱠᱮᱜᱼᱟ ᱱᱚᱣᱟ ᱫᱚ? ᱵᱚᱲᱯᱮᱴᱮᱨ᱾ ᱵᱚᱲᱯᱮᱴᱮᱨ ᱨᱮ᱾ ᱟᱨ ᱚᱲᱟᱜ ᱫᱚ ᱚᱠᱟᱨᱮ? ᱵᱮᱞᱯᱩᱥ᱾ ᱵᱮᱞᱯᱩᱥ᱾ ᱟᱹᱰᱤ ᱟᱹᱰᱤ ᱥᱟᱨᱦᱟᱣ ᱥᱟᱜᱽᱨᱟᱢ ᱜᱚᱢᱠᱮ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱚᱝᱠᱟ ᱪᱷᱩᱴᱟᱹᱣ ᱵᱤᱱ᱾ ᱱᱚᱰᱮ ᱜᱮ ᱯᱨᱚᱛᱷᱚᱢ ᱵᱤᱱ ᱦᱟᱛᱟᱣ ᱟᱠᱟᱫ ᱪᱮ ᱟᱨᱦᱚᱸ ᱮᱴᱟᱜ ᱨᱮ ᱦᱟᱛᱟᱣ ᱟᱠᱟᱫ ᱵᱤᱱ ᱯᱨᱟᱭᱤᱡᱽ? ᱜᱚᱴᱟ ᱵᱤᱱ ᱦᱟᱛᱟᱣ ᱟᱠᱟᱫ᱾ ᱟᱹᱰᱤ ᱟᱹᱰᱤ ᱥᱟᱨᱦᱟᱣ᱾ ᱟᱨ ᱴᱷᱤᱠ ᱜᱮᱭᱟ ᱜᱚᱢᱠᱮ ᱠᱚ, ᱟᱨᱦᱚᱸ ᱱᱚᱝᱠᱟ ᱜᱮ ᱧᱮᱞ ᱠᱚ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱟᱨᱦᱚᱸ ᱧᱮᱞ ᱠᱚ ᱟᱹᱜᱩᱭᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱚᱢᱠᱮ᱾ ᱚᱲᱟᱜ ᱫᱚ ᱚᱠᱟᱨᱮ? ᱟᱹᱛᱩ ᱛᱟᱹᱞᱤᱧ ᱵᱟᱹᱨᱩ ᱰᱟᱺᱜᱩᱣᱟᱹ᱾ ᱵᱟᱹᱨᱩ ᱰᱟᱺᱜᱩᱣᱟᱹ᱾ ᱦᱳᱭ᱾ ᱟᱹᱰᱤ ᱟᱹᱰᱤ ᱥᱟᱨᱦᱟᱣ ᱜᱚᱢᱠᱮ᱾ ᱦᱮᱸ᱾ ᱟᱨ ᱱᱚᱣᱟ ᱡᱷᱟᱲᱠᱷᱚᱸᱰ ᱥᱯᱳᱨᱴ ᱨᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱛᱚᱵᱮ ᱠᱷᱟᱱ? ᱟᱹᱰᱤ ᱱᱟᱯᱟᱭ ᱞᱤᱧ ᱵᱩᱡᱷᱟᱹᱣ ᱠᱮᱜᱼᱟ, ᱯᱷᱩᱴᱵᱚᱞ ᱞᱤᱧ ᱮᱱᱮᱡ ᱠᱮᱜᱼᱟ, ᱦᱟᱨᱟᱣ ᱮᱱᱟᱞᱤᱧ᱾ ᱟᱪᱪᱷᱟ᱾ ᱠᱣᱟᱴᱟᱨ ᱯᱷᱟᱭᱱᱟᱞ ᱨᱮ᱾ ᱟᱪᱪᱷᱟ᱾ ᱟᱫᱚ ᱵᱤᱰᱟᱹᱣ ᱮᱫᱟ ᱞᱤᱧ ᱱᱚᱣᱟ ᱨᱮᱦᱚᱸ᱾ ᱱᱚᱣᱟ ᱫᱚ ᱪᱮᱫ ᱯᱨᱟᱭᱤᱡᱽ ᱵᱤᱱ ᱧᱟᱢ ᱠᱮᱜᱼᱟ? ᱥᱮᱠᱮᱱᱰ ᱯᱨᱟᱭᱤᱡᱽ᱾ ᱪᱮᱫ ᱨᱮ? ᱵᱚᱲ ᱯᱮᱴᱮᱨ ᱨᱮ᱾ ᱦᱳᱭ᱾ ᱴᱷᱤᱠ ᱜᱮᱭᱟ, ᱟᱹᱵᱤᱱᱟᱜ ᱧᱩᱛᱩᱢ ᱫᱚ? ᱟᱹᱞᱤᱧᱟᱜ ᱫᱚ ᱨᱚᱢᱮᱥ ᱥᱚᱨᱮᱱ᱾ ᱴᱷᱤᱠ ᱜᱮᱭᱟ, ᱥᱟᱱᱟᱢ ᱠᱚ ᱛᱚᱵᱮ ᱠᱷᱟᱱ ᱟᱸᱡᱚᱢ ᱯᱮ, ᱨᱚᱢᱮᱥ ᱥᱚᱨᱮᱱ ᱟᱨ ᱟᱹᱛᱩ ᱫᱚ ᱦᱩᱭᱩᱜ ᱠᱟᱱᱟ ᱵᱟᱹᱨᱩ ᱰᱟᱺᱜᱩᱣᱟᱹ᱾ ᱦᱳᱭ᱾ ᱟᱨ ᱱᱚᱣᱟ ᱡᱷᱟᱲᱠᱷᱚᱸᱰ ᱥᱯᱳᱨᱴ ᱜᱚᱰᱟ ᱨᱮ ᱛᱚᱵᱮ ᱠᱷᱟᱱ ᱛᱮᱦᱮᱧ ᱵᱚᱲ ᱯᱮᱴᱮᱨ ᱨᱮ ᱥᱮᱠᱮᱱᱰ ᱯᱨᱟᱭᱤᱡᱽ ᱞᱮᱠᱟᱛᱮ ᱠᱤᱱ ᱧᱟᱢ ᱟᱠᱟᱫᱼᱟ, ᱦᱚᱠᱫᱟᱨ ᱟᱠᱟᱱᱟ ᱠᱤᱱ᱾ ᱦᱟᱲᱟᱢᱟᱜ ᱫᱟᱱ ᱠᱟᱱᱟ᱾ ᱟᱪᱪᱷᱟ, ᱟᱪᱪᱷᱟ᱾ ᱤᱧᱤᱡ ᱫᱚ ᱥᱟᱸᱜᱟᱛ ᱠᱚᱲᱟ ᱠᱟᱱᱟᱭ᱾ ᱱᱩᱭ ᱫᱚ ᱥᱟᱸᱜᱟᱛ ᱠᱚᱲᱟ ᱠᱟᱱᱟᱭ, ᱡᱟᱦᱟᱸ ᱪᱮ ᱟᱹᱰᱤ ᱱᱟᱯᱟᱭ ᱦᱩᱭᱱᱟ ᱛᱮᱦᱮᱧ᱾ ᱴᱷᱤᱠ ᱜᱮᱭᱟ, ᱦᱟᱭ ᱧᱚᱜ ᱵᱤᱱ ᱠᱟᱹᱡ, ᱡᱚᱦᱟᱨ ᱧᱚᱜ᱾ ᱱᱚᱜᱼᱚ ᱱᱚᱝᱠᱟ ᱛᱟᱵᱚ ᱟᱹᱰᱤ ᱛᱟᱲᱟᱛᱟᱲᱤ ᱪᱟᱹᱞᱩ ᱟᱠᱟᱱᱟ ᱵᱟᱹᱨᱟᱹᱦᱤ ᱚᱯᱚᱨ᱾ ᱟᱨ ᱴᱷᱤᱠ ᱜᱮᱭᱟ, ᱱᱩᱠᱩ ᱠᱚ ᱫᱟᱲᱮᱭᱮᱱᱟ ᱱᱟᱦᱟᱜ ᱛᱟᱵᱚ, ᱡᱤᱛᱠᱟᱹᱨ ᱮᱱᱟ ᱠᱚ᱾ ᱟᱹᱰᱤ ᱩᱨᱤᱡ ᱠᱚ ᱚᱨ ᱠᱮᱜᱼᱟ ᱛᱚᱵᱮ ᱠᱷᱟᱱ᱾ ᱴᱷᱤᱠ ᱜᱮᱭᱟ, ᱱᱚᱝᱠᱟ ᱜᱮ ᱟᱨᱦᱚᱸ ᱧᱮᱞ ᱢᱟ ᱤᱵᱷᱮᱱᱴᱥ᱾ ᱯᱟᱹᱨᱥᱤ ᱱᱤᱛᱚᱝ ᱟᱵᱚ ᱡᱟᱛᱨᱟ ᱡᱚᱜᱚᱛ ᱨᱮ ᱦᱩᱞᱥᱟᱹᱭ ᱞᱮ ᱵᱟᱧᱪᱟᱣ ᱟᱠᱟᱫᱼᱟ, ᱩᱱᱤ ᱜᱮ ᱦᱩᱭᱩᱜ ᱠᱟᱱᱟ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱛᱚ ᱱᱮᱦᱚᱨ ᱠᱚᱣᱟ ᱡᱚᱛᱚ ᱦᱚᱲ ᱛᱮᱵᱚᱱ ᱧᱮᱞᱟ ᱟᱨ ᱡᱟᱦᱟᱸᱭ ᱠᱚ ᱴᱷᱤᱠ ᱜᱮᱭᱟ, ᱜᱟᱛᱮ ᱠᱚ, ᱟᱨ ᱢᱤᱫᱴᱟᱝ ᱤᱧᱟᱹᱜ ᱵᱞᱚᱜ ᱨᱮ ᱱᱟᱣᱟ ᱯᱮᱲᱟ ᱞᱮᱠᱟᱛᱮᱧ ᱥᱟᱹᱜᱩᱱ ᱫᱟᱨᱟᱢᱮ ᱠᱟᱱᱟ ᱛᱚᱵᱮ ᱠᱷᱟᱱ ᱡᱳᱜᱮᱥᱣᱚᱨ ᱦᱟᱸᱥᱫᱟ ᱟᱨ ᱡᱳᱜᱮᱥᱣᱚᱨ ᱚᱯᱷᱤᱥᱤᱭᱟᱞ ᱵᱚᱱ ᱧᱮᱞᱮᱫᱼᱟ ᱛᱚᱵᱮ ᱠᱷᱟᱱ ᱟᱨ ᱟᱹᱜᱩᱭᱮ ᱠᱟᱱᱟ ᱢᱤᱫᱴᱟᱝ ᱥᱟᱹᱜᱩᱱ ᱫᱟᱨᱟᱢ ᱟᱨ ᱱᱚᱣᱟ ᱧᱟᱯᱟᱢ ᱟᱠᱟᱱᱟ, ᱟᱹᱰᱤ ᱟᱹᱰᱤ ᱥᱟᱨᱦᱟᱣ᱾ ᱪᱟᱵᱟ ᱠᱟᱱᱟ᱾ ᱵᱚᱭᱦᱟ, ᱡᱚᱦᱟᱨ ᱜᱮ᱾ ᱵᱟᱦᱟ ᱮᱱᱮᱡ ᱪᱟᱵᱟᱭᱮᱱᱟ᱾ ᱱᱤᱛᱚᱜ ᱯᱨᱟᱭᱤᱡᱽ ᱮᱢᱚᱜ ᱪᱟᱵᱟᱜᱼᱟ᱾ ᱟᱹᱰᱤ ᱩᱥᱟᱹᱨᱟ ᱜᱮ᱾ ᱟᱨ ᱠᱷᱟᱹᱞᱤ ᱯᱟᱨᱟᱭ ᱩᱯᱚᱨ ᱪᱟᱵᱟᱭᱮᱱ ᱠᱷᱟᱱ᱾ ᱡᱷᱟᱨᱠᱷᱚᱸᱰ ᱥᱯᱳᱨᱴ ᱜᱚᱰᱟ ᱨᱮ ᱟᱹᱰᱤ ᱨᱟᱹᱥᱠᱟᱹ ᱜᱮ ᱱᱟᱦᱟᱜ ᱞᱤᱧ ᱵᱩᱡᱷᱟᱹᱣ ᱠᱮᱜᱼᱟ᱾ ᱦᱚᱞᱟ ᱦᱚᱸᱞᱤᱧ ᱦᱮᱡ ᱞᱮᱱᱟ, ᱦᱚᱞᱟ ᱠᱷᱚᱱ ᱛᱮᱦᱮᱧ ᱟᱨ ᱠᱟᱹᱴᱤᱡ ᱨᱟᱹᱥᱠᱟᱹ ᱫᱷᱟᱨᱟ ᱵᱩᱡᱷᱟᱹᱜ ᱠᱟᱱᱟ᱾ ᱛᱚ ᱮᱱᱮᱡ ᱥᱮᱨᱮᱧ ᱠᱚᱫᱚ ᱱᱟᱦᱟᱜ ᱛᱮᱦᱮᱧ ᱠᱟᱹᱴᱤᱡ ᱠᱚ ᱠᱚᱢ ᱧᱚᱜ ᱜᱮᱭᱟ᱾ ᱛᱚ ᱛᱮᱦᱮᱧ ᱱᱟᱦᱟᱜ ᱤᱱᱴᱟᱨᱮᱥᱴᱤᱝ ᱡᱟᱦᱟᱸ ᱛᱟᱦᱮᱸ ᱠᱟᱱᱟ ᱛᱟᱵᱚᱱ ᱡᱷᱤᱞᱤ ᱫᱤᱯᱤᱞ ᱠᱟᱛᱮ ᱥᱟᱭᱠᱮᱞ ᱞᱟᱜᱟ, ᱛᱚ ᱚᱱᱟ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱮᱴᱟᱜ ᱡᱟᱭᱜᱟ ᱠᱚᱨᱮ ᱚᱱᱠᱟ ᱱᱟᱦᱟᱜ ᱵᱟᱹᱞᱤᱧ ᱧᱮᱞ ᱟᱠᱟᱫᱼᱟ᱾ ᱠᱷᱚᱱ ᱫᱚ ᱥᱟᱦᱟ ᱛᱟᱵᱚᱱ ᱯᱮ᱾ ᱠᱚᱲᱟ ᱵᱚᱭᱦᱟ ᱥᱟᱢᱱᱟ ᱠᱷᱚᱱ ᱥᱟᱦᱟ ᱛᱟᱵᱚᱱ ᱯᱮ᱾ ᱡᱟᱦᱟᱸ ᱛᱤᱱᱟᱹᱜ ᱠᱚᱲᱟ ᱵᱚᱭᱦᱟ ᱠᱚᱯᱮ ᱫᱟᱬᱟᱱ ᱠᱟᱱᱟ, ᱫᱮᱠᱷᱚ, ᱟᱞᱮᱨᱮᱱ ᱠᱚᱲᱟ ᱪᱟᱞᱟᱜ ᱟᱞᱚ ᱯᱮ ᱵᱟᱫᱽᱫᱷᱚ, ᱠᱚᱲᱟ ᱵᱟᱠᱷᱟᱱ ᱟᱯᱮ ᱜᱮᱯᱮ ᱞᱟᱡᱟ ᱯᱟᱲᱟᱜᱼᱟ᱾ ᱟᱨ ᱮᱱᱡᱚᱭ ᱦᱟᱛᱟᱣ ᱢᱟ᱾ ᱥᱟᱶᱛᱮ ᱟᱨ ᱴᱷᱤᱠ ᱠᱚᱲᱟ ᱵᱚᱭᱦᱟ ᱠᱚ ᱛᱟᱦᱮᱱ ᱢᱟ, ᱤᱭᱩᱴᱤᱭᱩᱵᱟᱨ ᱠᱚᱧ ᱱᱮᱦᱚᱨ ᱯᱮᱭᱟ, ᱡᱮᱢᱚᱱ ᱠᱟᱹᱴᱤᱡ ᱥᱟᱢᱱᱟ ᱠᱷᱚᱱ ᱫᱚ ᱠᱤᱪᱷᱩ ᱛᱟᱵᱚᱱ ᱥᱟᱦᱟ ᱧᱚᱜ ᱯᱮ᱾ ᱟᱹᱰᱤ ᱥᱟᱨᱦᱟᱣ ᱵᱚᱭᱦᱟ᱾ ᱟᱨ ᱱᱚᱝᱠᱟ ᱜᱮ ᱦᱟᱸᱜ ᱧᱟᱯᱟᱢ ᱦᱩᱭᱩᱜᱼᱟ ᱟᱨᱦᱚᱸ ᱦᱤᱡᱩᱜ ᱠᱟᱱ ᱥᱯᱳᱨᱴ ᱨᱮ᱾ ᱴᱷᱤᱠ ᱜᱮᱭᱟ, ᱴᱷᱤᱠ ᱜᱮᱭᱟ, ᱢᱟ ᱦᱮᱸ᱾ ᱢᱩᱪᱟᱹᱫ ᱨᱮ ᱡᱚᱦᱟᱨ᱾ ᱥᱟᱱᱟᱢ ᱠᱚ ᱡᱚᱦᱟᱨ᱾ ᱴᱷᱤᱠ ᱜᱮᱭᱟ ᱜᱟᱛᱮ ᱠᱚ, ᱟᱨ ᱟᱹᱰᱤ ᱫᱤᱱ ᱯᱚᱨᱮ ᱞᱮ ᱧᱟᱯᱟᱢ ᱟᱠᱟᱱᱟ ᱱᱚᱰᱮ ᱡᱚᱴᱟᱣ ᱠᱚ ᱥᱟᱶ᱾ ᱟᱨ ᱢᱟ ᱥᱟᱱᱟᱢ ᱠᱚ ᱦᱟᱭ ᱧᱚᱜ ᱯᱮ ᱛᱟᱵᱚ᱾ ᱦᱟᱭ᱾ ᱟᱨ ᱪᱮᱫ ᱞᱮᱠᱟ ᱢᱮᱱᱟᱜ ᱯᱮᱭᱟ? ᱱᱟᱯᱟᱭ ᱜᱮᱛᱚ? ᱦᱚᱸ, ᱱᱟᱯᱟᱭ ᱜᱮ ᱢᱮᱱᱟᱜ ᱟᱨ ᱪᱮᱫ ᱞᱮᱠᱟ ᱵᱚ ᱮᱱᱡᱚᱭ ᱠᱮᱫ ᱱᱚᱣᱟ ᱡᱷᱟᱨᱠᱷᱚᱸᱰ ᱥᱯᱳᱨᱴ ᱨᱮ? ᱟᱹᱰᱤ ᱪᱮᱦᱨᱟ ᱨᱟᱹᱥᱠᱟᱹ ᱵᱩᱡᱷᱟᱹᱣ ᱮᱱᱟ᱾ ᱟᱹᱰᱤ ᱨᱟᱹᱥᱠᱟᱹ᱾ ᱴᱤᱠᱤᱴ ᱠᱟᱴᱟᱣ ᱛᱟᱵᱚᱱ ᱯᱮ᱾ ᱛᱮᱦᱮᱧ ᱫᱚ ᱦᱩᱭᱩᱜᱼᱟ᱾ ᱴᱤᱠᱤᱴ ᱠᱟᱣᱩᱱᱴᱟᱨ ᱠᱷᱩᱞᱟᱹᱣ ᱟᱠᱟᱱᱟ᱾ ᱧᱮᱞ ᱢᱟ, ᱮᱱᱡᱚᱭ ᱦᱟᱛᱟᱣ ᱢᱟ᱾ ᱟᱨ ᱱᱚᱰᱮ ᱱᱩᱠᱩ ᱜᱟᱛᱮ ᱠᱚ ᱥᱟᱶ ᱤᱧ ᱧᱟᱯᱟᱢ ᱟᱠᱟᱱᱟ, ᱠᱟᱹᱡ ᱟᱹᱰᱤ ᱨᱟᱹᱥᱠᱟᱹ ᱵᱩᱡᱷᱟᱹᱣ ᱮᱱᱟ ᱟᱹᱰᱤ ᱫᱤᱱ ᱯᱚᱨᱮ᱾ ᱟᱨ ᱴᱷᱤᱠ ᱜᱮᱭᱟ, ᱚᱱᱠᱟ ᱜᱮ ᱱᱟᱜ ᱧᱟᱯᱟᱢ ᱦᱩᱭᱩᱜᱼᱟ ᱵᱚᱭᱦᱟ᱾ 10-15 ᱢᱤᱱᱤᱴ᱾ ᱦᱚᱸ, ᱟᱨ ᱵᱟᱦᱟ ᱮᱱᱮᱡ, ᱵᱟᱦᱟ ᱮᱱᱮᱡ᱾ ᱮᱱᱮᱡ ᱯᱟᱲᱟ ᱠᱚ, ᱦᱚᱞᱟ ᱨᱮᱱ ᱯᱟᱲᱟ ᱠᱚ ᱵᱷᱮᱜᱟᱨ ᱜᱮᱭᱟ᱾ ᱟᱫᱚ ᱛᱮᱦᱮᱧ ᱫᱚ ᱤᱧ ᱥᱟᱶ ସୃଷ୍ଟି ଓ ତାର ଦିଶା ଆକାରେ କରିବା ପାଇଁ ମୁଁ କମିଟି ଭାଇମାନଙ୍କୁ ଅନୁରୋଧ କରିବି। ତା ସହିତ ମୁଁ ଯାହା ପାରିବି ଆପଣଙ୍କୁ ଫୁଲ ମାତ୍ରାରେ ᱴᱷᱤᱠ ᱜᱮᱭᱟ ᱜᱟᱛᱮ ᱠᱚ, ᱟᱨ ᱛᱮᱦᱮᱧᱟᱜ ᱵᱷᱤᱰᱤᱭᱳ ᱨᱮ ᱱᱚᱜᱼᱚ ᱱᱚᱝᱠᱟ ᱡᱚᱛᱚ ᱦᱚᱲ ᱯᱮ ᱧᱮᱞ ᱠᱮᱜᱼᱟ ᱛᱟᱵᱚ, ᱮᱱᱡᱚᱭ ᱠᱮᱜᱼᱟ ᱯᱮ᱾ ᱟᱨ ᱪᱮᱫ ᱞᱮᱠᱟ ᱦᱩᱭᱱᱟ, ᱟᱹᱰᱤ ᱵᱷᱤᱲ ᱦᱩᱭ ᱞᱮᱱᱟ, ᱟᱹᱰᱤ ᱜᱮᱫᱟᱨᱤᱝ ᱦᱩᱭ ᱞᱮᱱᱟ, ᱟᱨ ᱟᱹᱰᱤ ᱪᱮᱨᱦᱟ ᱛᱮᱦᱮᱧᱟᱜ ᱢᱳᱥᱚᱢ ᱛᱟᱦᱮᱸ ᱛᱟᱦᱮᱱ᱾ ᱟᱨ ᱴᱷᱤᱠ ᱜᱮᱭᱟ ᱛᱚᱵᱮ, ᱚᱱᱠᱟ ᱜᱮ ᱟᱨᱦᱚᱸ ᱦᱟᱸᱜ ᱱᱟᱯᱟᱭ ᱱᱟᱯᱟᱭ ᱵᱷᱤᱰᱤᱭᱳᱧ ᱫᱮᱠᱷᱟᱣ ᱵᱚᱱᱟ᱾ ᱟᱨ ᱡᱟᱦᱟᱸ ᱛᱤᱱᱟᱹᱜ ᱱᱚᱣᱟ ᱪᱮᱱᱮᱞ ᱨᱮ ᱵᱚᱱ ᱱᱟᱣᱟ ᱜᱮᱭᱟ, ᱛᱚᱵᱮ ᱠᱷᱟᱱ ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱷᱤᱰᱤᱭᱳᱧ ᱟᱹᱜᱩᱭᱟ ᱛᱟᱵᱚ᱾ ᱟᱨ ᱮᱱᱡᱚᱭ ᱦᱟᱛᱟᱣ ᱢᱟ, ᱡᱳᱨ ᱧᱮᱞ ᱢᱟ, ᱡᱳᱨ ᱥᱮᱭᱟᱨ ᱢᱟ, ᱟᱨ ᱱᱚᱝᱠᱟ ᱜᱮ ᱟᱯᱮ ᱦᱚᱸ ᱵᱞᱚᱜ ᱵᱷᱤᱰᱤᱭᱳ ᱠᱚ ᱵᱮᱱᱟᱣ ᱢᱟ ᱛᱟᱵᱚ᱾ ᱟᱨ ᱴᱷᱤᱠ ᱜᱮᱭᱟ, ᱢᱟᱲᱟᱝ ᱥᱮᱫ ᱟᱨᱦᱚᱸ ᱱᱟᱜ ᱵᱚᱱ ᱧᱮᱞᱟ᱾ ᱴᱷᱤᱠ ᱜᱮᱭᱟ, ᱛᱚᱵᱮ ᱢᱟ ᱛᱮᱦᱮᱧ ᱫᱚ ᱤᱱᱠᱟᱹ ᱫᱷᱟᱨᱟ ᱜᱮᱵᱚᱱ ᱨᱚᱯᱚᱲᱟ, ᱟᱨᱦᱚᱸ ᱱᱟᱜ ᱤᱧ ᱫᱮᱠᱷᱟᱣ ᱟᱯᱮᱭᱟ ᱛᱟᱵᱚ᱾ ᱴᱷᱤᱠ ᱜᱮᱭᱟ, ᱢᱟ ᱛᱚᱵᱮ ᱤᱧ ᱯᱟᱥᱴᱟ ᱥᱮᱫ ᱠᱷᱚᱱ ᱥᱟᱱᱟᱢ ᱠᱚ ᱡᱚᱦᱟᱨ᱾